ᱱᱚᱰᱮ ᱪᱚᱛᱩᱨ ᱫᱩᱲᱩᱵ ᱟᱞᱟᱝ᱾ ᱥᱟᱲᱟ ᱟᱢ ᱪᱮᱫ ᱤᱧ ᱞᱟᱹᱭᱟᱢᱟ? ᱚᱲᱟᱜ ᱨᱮ ᱛᱟᱦᱮᱸ ᱛᱟᱦᱮᱸ ᱛᱮ ᱨᱚᱜᱟ ᱥᱤᱢ ᱞᱮᱠᱟᱢ ᱧᱮᱞ ᱪᱟᱵᱟᱭᱮᱱᱟ ᱭᱟ᱾ ᱥᱟᱲᱟ ᱭᱟ ᱟᱢᱟᱜ ᱢᱚᱠᱨᱟ, ᱪᱮᱫ ᱤᱧ ᱞᱟᱹᱭᱟᱢᱟ? ᱟᱢ ᱟᱞᱮ ᱥᱟᱞᱟᱜ ᱮᱢ ᱡᱚᱴᱟᱣ ᱨᱮᱥᱮ ᱫᱟᱬᱟᱱ ᱨᱮᱥᱮ ᱯᱷᱩᱨᱛᱤ ᱨᱮᱢ ᱛᱟᱦᱮᱱᱟ᱾ ᱥᱟᱲᱟ ᱟᱢᱟᱜ ᱚᱲᱟᱜ ᱨᱮᱜᱮᱢ ᱫᱩᱲᱩᱵ ᱛᱷᱤᱨ ᱠᱚᱜ᱾ ᱟᱞᱮ ᱧᱮᱞ ᱞᱮᱢ ᱥᱮ ᱱᱤᱛᱚᱜ ᱪᱮᱫ ᱞᱮᱠᱟ ᱯᱷᱩᱨᱛᱤ ᱨᱮ ᱢᱮᱱᱟᱜ ᱞᱮᱭᱟ᱾ ᱥᱟᱲᱟ ᱟᱢᱟᱜ ᱚᱲᱟᱜ ᱠᱷᱚᱱ ᱜᱮ ᱵᱟᱢ ᱩᱰᱩᱠᱚᱜᱼᱟ᱾ ᱟᱨ ᱱᱚᱛᱮ ᱨᱮ ᱧᱮᱞ ᱢᱮ, ᱱᱚᱣᱟ ᱥᱚᱥᱚ ᱞᱟᱴᱟ ᱨᱮ ᱪᱮᱫ ᱞᱮᱠᱟ ᱦᱚᱭ ᱵᱟᱡᱟᱜ ᱠᱟᱱᱟ᱾ ᱱᱚᱣᱟ ᱦᱚᱭ ᱡᱩᱫᱤ ᱟᱢ ᱴᱷᱮᱱ ᱵᱟᱡᱟᱣ ᱢᱮᱠᱷᱟᱱ ᱯᱷᱩᱨᱛᱤ ᱨᱮᱜᱮᱢ ᱛᱟᱦᱮᱱᱟ᱾ ᱥᱟᱲᱟ ᱟᱢᱟᱜ ᱯᱷᱮᱱ ᱦᱟᱣᱟ ᱛᱮᱜᱮ, ᱯᱷᱮᱱ ᱦᱟᱣᱟ ᱡᱚᱢ ᱛᱮᱜᱮ ᱟᱢᱟᱜ ᱱᱚᱜᱼᱚ ᱱᱚᱝᱠᱟ ᱨᱚᱜᱟ ᱥᱤᱢ ᱞᱮᱠᱟᱭᱮᱱᱟᱢ᱾ ᱡᱮ ᱟᱯᱮ ᱥᱮᱱ ᱨᱮ ᱠᱟᱡᱩ ᱠᱚ ᱢᱮᱱᱟᱜᱼᱟ? ᱵᱟᱝ ᱜᱮ᱾ ᱵᱟᱹᱱᱩᱜᱼᱟ? ᱵᱟᱹᱱᱩᱜᱼᱟ ᱵᱟᱹᱵᱩ᱾ ᱱᱚᱜᱼᱚᱭ ᱛᱟᱞᱮ ᱱᱚᱛᱮ ᱨᱮᱫᱚ ᱠᱟᱡᱩ ᱵᱟᱜᱟᱱ ᱛᱟᱞᱮ᱾ ᱦᱳᱭ᱾ ᱤᱱᱟᱹ ᱯᱚᱨᱮ ᱱᱚᱛᱮ ᱠᱷᱚᱱ ᱦᱟᱱᱛᱮ ᱧᱚᱜ ᱨᱮᱫᱚ ᱩᱞ ᱵᱟᱜᱟᱱ ᱢᱮᱱᱟᱜ ᱛᱟᱞᱮᱭᱟ᱾ ᱟᱪᱪᱷᱟ᱾ ᱤᱱᱟᱹ ᱯᱚᱨᱮ ᱚᱱᱛᱮ ᱠᱷᱚᱱ ᱦᱟᱱᱛᱮ ᱨᱮᱫᱚ ᱟᱨᱚ ᱵᱤᱨ ᱢᱮᱱᱟᱜᱼᱟ᱾ ᱦᱳᱭ, ᱥᱚᱠᱛᱚ ᱡᱚᱜ ᱛᱮ ᱵᱟᱹᱵᱩ? ᱦᱳᱭ, ᱩᱞ ᱠᱚᱰᱨᱟ ᱡᱚᱜᱼᱟ, ᱩᱞ ᱡᱚ ᱞᱮᱱᱠᱷᱟᱱ ᱦᱳᱭ᱾ ᱚᱱᱮ ᱥᱮᱬᱟᱜ ᱫᱚ᱾ ᱟᱪᱪᱷᱟ᱾ ᱩᱞ ᱛᱤᱭᱳᱜ ᱠᱚᱞᱮ ᱦᱤᱡᱩᱜᱼᱟ᱾ ᱦᱳᱭ ᱛᱚ᱾ ᱟᱨ ᱱᱚᱣᱟ ᱠᱟᱡᱩ ᱠᱚ ᱵᱤᱞᱤᱜᱼᱟ, ᱱᱚᱣᱟ ᱛᱤᱭᱳᱜ ᱦᱚᱸᱞᱮ ᱦᱤᱡᱩᱜᱼᱟ᱾ ᱦᱳᱭ, ᱦᱳᱭ᱾ ᱭᱟ ᱢᱚᱠᱨᱟ᱾ ᱪᱮᱫ? ᱪᱮᱫ ᱤᱧ ᱞᱟᱹᱭᱟᱢᱟ, ᱠᱷᱟᱨᱟᱯ ᱪᱟᱵᱟᱜ ᱠᱟᱱᱟ ᱤᱧᱟᱹᱜ ᱢᱟᱛᱷᱟ᱾ ᱚᱠᱚᱭ ᱴᱷᱮᱱᱤᱧ ᱥᱚᱫᱚᱨᱟ ᱢᱚᱱᱮᱨ ᱠᱟᱛᱷᱟ? ᱟᱨᱮ, ᱤᱧ ᱴᱷᱮᱱ ᱞᱟᱹᱭ ᱢᱮ ᱟᱢᱟᱜ ᱢᱚᱱᱮᱨ ᱠᱟᱛᱷᱟ, ᱤᱧᱤᱧ ᱟᱸᱡᱚᱢ ᱛᱟᱢᱟ᱾ ᱟᱨ ᱵᱟᱠᱷᱟᱱ ᱤᱧ ᱪᱷᱚᱲᱟ ᱠᱟᱛᱮ ᱚᱠᱚᱭ ᱵᱩᱡᱷᱟᱹᱣ ᱛᱟᱢᱟ? ᱧᱮᱞ ᱧᱮᱞ ᱛᱮᱜᱮ ᱤᱧᱟᱹᱜ ᱟᱫᱷᱟ ᱩᱵ ᱯᱟᱹᱰᱩ ᱪᱟᱵᱟᱜ ᱠᱟᱱᱟ, ᱮᱱᱛᱮ ᱨᱮᱦᱚᱸ ᱢᱤᱫᱴᱟᱝ ᱜᱟᱱ ᱠᱩᱲᱤ ᱦᱚᱸ ᱵᱟᱠᱚ ᱯᱚᱴᱟᱜ ᱠᱟᱱᱟ᱾ ᱟᱨᱮ, ᱟᱹᱰᱤ ᱡᱳᱨᱮᱢ ᱵᱚᱠᱟ ᱜᱮᱭᱟ, ᱧᱩᱛᱩᱢ ᱜᱮ ᱥᱮ ᱛᱟᱢ ᱪᱚᱛᱩᱨ᱾ ᱵᱮᱥ ᱠᱟᱛᱷᱟᱧ ᱞᱟᱹᱭᱟᱢᱟ, ᱱᱚᱛᱮ ᱛᱟᱢ ᱞᱩᱛᱩᱨ᱾ ᱟᱨᱮ, ᱟᱢᱜᱮ ᱤᱧᱤᱡ ᱡᱚᱴᱟᱣ ᱛᱤᱧ, ᱥᱩᱠ ᱫᱩᱠ ᱨᱤᱱᱤᱡ ᱜᱟᱛᱮ᱾ ᱢᱟ ᱛᱚᱵᱮ ᱞᱟᱹᱭᱟᱹᱧ ᱢᱮ, ᱟᱸᱡᱚᱢ ᱛᱟᱢᱟᱹᱧ ᱞᱩᱛᱩᱨ ᱵᱤᱫ ᱠᱟᱛᱮ᱾ ᱭᱟ, ᱢᱚᱱᱮ ᱟᱞᱚᱢ ᱠᱟᱹᱦᱤᱥᱟ, ᱡᱤᱣᱤ ᱟᱞᱚᱢ ᱵᱤᱪᱷᱳᱠ ᱛᱟᱢᱟ᱾ ᱠᱩᱨᱩᱢᱩᱴᱩ ᱞᱟᱝ ᱪᱷᱩᱴᱟᱹᱜᱼᱟ, ᱢᱤᱫᱴᱟᱝ ᱜᱟᱱ ᱞᱟᱝ ᱯᱚᱴᱟᱣ ᱢᱟ᱾ ᱟᱯᱮ ᱥᱮᱫ ᱫᱚ ᱠᱟᱡᱩ ᱠᱚ ᱟᱹᱠᱷᱨᱤᱧ ᱵᱟᱠᱚ ᱤᱫᱤᱭᱟ? ᱵᱟᱠᱚ ᱤᱫᱤᱭᱟ, ᱚᱱᱛᱮ ᱫᱚ ᱵᱟᱹᱱᱩᱜ ᱫᱚ, ᱵᱟᱠᱚ ᱨᱚᱦᱚᱭ ᱟᱠᱟᱫ ᱫᱚ ᱵᱟᱹᱵᱩ᱾ ᱩᱞ ᱠᱚ ᱫᱚ? ᱦᱳᱭ, ᱩᱞ ᱠᱚᱫᱚ ᱢᱮᱱᱟᱜ ᱜᱮᱭᱟ᱾ ᱪᱮᱫ ᱮᱢ ᱦᱟᱛᱟᱣᱟ? ᱚ, ᱦᱟᱹᱱᱤᱭᱟ ᱦᱮᱡ ᱮᱱᱟ᱾ ᱫᱮᱞᱟ, ᱱᱚᱰᱮ ᱵᱤᱱ ᱫᱩᱲᱩᱵ ᱠᱟᱱᱟ ᱵᱟ? ᱭᱟ, ᱦᱳᱭ ᱭᱟ, ᱜᱩᱨᱵᱟᱹ᱾ ᱫᱩᱲᱩᱵ ᱧᱚᱜ ᱠᱟᱱᱟᱞᱤᱧ᱾ ᱭᱟ, ᱱᱩᱭ ᱫᱚ ᱵᱟᱭ ᱯᱚᱴᱟᱣ ᱫᱟᱲᱮ ᱠᱚᱣᱟ ᱠᱩᱲᱤ ᱠᱚᱫᱚ ᱵᱟᱲᱟ᱾ ᱵᱩᱡᱷᱟᱹᱣ ᱢᱚᱜᱽᱨᱟ? ᱦᱮᱸ᱾ ᱩᱱᱟᱹᱜ ᱫᱤᱱ ᱟᱞᱟᱝ ᱥᱟᱞᱟᱜ ᱡᱚᱴᱟᱣᱮᱱᱟ᱾ ᱦᱳᱭ᱾ ᱠᱩᱲᱤ ᱧᱚᱜ ᱵᱟᱠᱚ ᱯᱷᱳᱱᱟᱭᱟ ᱥᱮ, ᱟᱡ ᱦᱚᱸ ᱵᱟᱭ ᱯᱚᱴᱟᱣ ᱫᱟᱲᱮ ᱠᱚᱣᱟ᱾ ᱭᱟ, ᱪᱤᱠᱟᱹ ᱛᱮᱠᱚ ᱯᱷᱳᱱᱟᱭᱟ? ᱭᱟ, ᱱᱚᱜᱼᱚᱭ ᱞᱟᱡ ᱧᱮᱞ ᱛᱮᱜᱮ ᱛᱚ ᱵᱟᱠᱚ ᱯᱷᱳᱱᱟᱭ ᱠᱟᱱ᱾ ᱦᱳᱭ᱾ ᱟᱨ ᱢᱤᱫ ᱫᱤᱱ ᱦᱳᱭ, ᱮᱱᱮᱡ ᱞᱤᱧ ᱪᱟᱞᱟᱣ ᱞᱮᱱ ᱛᱟᱦᱮᱸᱫ, ᱩᱱ ᱡᱚᱠᱷᱚᱱ ᱫᱚ ᱟᱢ ᱢᱟ ᱵᱟᱢ ᱪᱟᱞᱟᱣ ᱞᱮᱱ᱾ ᱦᱳᱭ, ᱵᱟᱹᱧ ᱪᱟᱞᱟᱣ ᱞᱮᱱᱟ, ᱚᱱᱮ ᱵᱤᱱ ᱯᱷᱳᱱ ᱞᱮᱫ ᱫᱚ᱾ ᱦᱳᱭ, ᱦᱳᱭ᱾ ᱦᱳᱭ᱾ ᱛᱟᱯᱚᱨᱮ, ᱭᱟ, ᱢᱤᱫᱴᱤᱡ ᱠᱩᱲᱤ ᱥᱟᱵᱮ ᱠᱟᱱ ᱛᱟᱦᱮᱸ ᱞᱤᱧ᱾ ᱦᱳᱭ᱾ ᱭᱟ, ᱱᱩᱭ ᱢᱟᱲᱟᱝ ᱮᱱᱟ᱾ ᱦᱳᱭ᱾ ᱭᱟ, ᱱᱩᱭ ᱢᱟ ᱯᱩᱨᱟᱹ ᱵᱟᱠᱚ ᱥᱟᱵ ᱞᱮᱫᱮ᱾ ᱧᱮᱞ ᱛᱟᱭ ᱢᱮᱥᱮ, ᱞᱟᱡ ᱧᱮᱞ ᱛᱟᱭ ᱢᱮᱥᱮ, ᱱᱩᱱᱟᱹᱜ ᱥᱮᱬᱟ ᱞᱟᱡ ᱛᱟᱭ, ᱟᱫᱚ ᱚᱠᱟᱨᱮ ᱥᱟᱵᱮᱭᱟᱭ? ᱭᱟ, ᱞᱟᱡ ᱟᱨ ᱱᱚᱜᱼᱚᱭ ᱫᱚ ᱯᱷᱮᱥ ᱧᱮᱞ ᱛᱟᱭ ᱢᱮᱥᱮ, ᱧᱮᱞ ᱛᱟᱭ᱾ ᱦᱟᱲᱟᱢ ᱯᱷᱮᱥ ᱮᱱ ᱛᱟᱭᱟ, ᱵᱟᱲᱟᱭ ᱠᱮᱜᱼᱟ? ᱦᱳᱭ᱾ ᱚᱱᱟ ᱛᱮ ᱱᱩᱭ ᱫᱚ ᱴᱳᱴᱟᱞᱤ ᱜᱮ ᱵᱟᱠᱚ ᱠᱩᱥᱤᱭᱟᱜ ᱠᱟᱱᱟ᱾ ᱦᱳᱭ, ᱦᱳᱭ᱾ ᱫᱤ, ᱟᱯᱮ ᱥᱮᱫ ᱫᱚ ᱰᱤᱰᱟᱹᱬᱤᱡ ᱠᱚ ᱵᱟᱹᱱᱩᱜ ᱛᱮ? ᱢᱮᱱᱟᱜ ᱜᱮᱭᱟ ᱵᱟᱹᱵᱩ᱾ ᱰᱤᱰᱟᱹᱬᱤᱡ ᱦᱚᱸ ᱵᱟᱝ? ᱦᱳᱭ᱾ ᱮ ᱫᱤ, ᱢᱟ ᱟᱢ ᱫᱚ ᱪᱟᱞᱟᱜ ᱢᱮ, ᱤᱧ ᱠᱟᱹᱡ ᱱᱚᱰᱮ ᱵᱟᱦᱨᱮ ᱦᱳᱭ, ᱢᱟ ᱛᱚᱵᱮ, ᱴᱷᱤᱠ ᱜᱮᱭᱟ᱾ ᱟᱸᱡᱚᱢ ᱢᱮ, ᱱᱩᱭ ᱥᱟᱞᱟᱜ ᱞᱟᱝ ᱜᱟᱛᱮ ᱠᱟᱱᱟ, ᱟᱨ ᱞᱟᱝ ᱚᱱᱟ ᱵᱟᱹᱦᱩ ᱵᱟᱠᱚ ᱠᱩᱥᱤᱭᱟᱞᱟᱝ ᱠᱟᱱᱟ᱾ ᱟᱫᱚ ᱞᱟᱹᱭ ᱜᱮ ᱱᱚᱜᱼᱚ ᱱᱚᱝᱠᱟᱱ ᱜᱟᱛᱮ ᱛᱟᱭ᱾ ᱟᱫᱚ ᱤᱧ ᱦᱚᱸ ᱞᱟᱡᱟᱣ ᱯᱟᱠᱟᱲᱤᱧ ᱵᱩᱡᱷᱟᱹᱣᱟ ᱱᱩᱠᱤᱱ ᱜᱟᱛᱮ, ᱱᱩᱭ ᱥᱟᱞᱟᱜ ᱜᱟᱛᱮ ᱫᱚ᱾ ᱪᱮᱫ ᱵᱤᱱ ᱞᱟᱹᱭ ᱠᱮᱜᱼᱟ? ᱭᱟ, ᱵᱟᱢ ᱠᱩᱲᱤ ᱫᱚ ᱵᱟᱢ ᱯᱚᱴᱟᱣ ᱫᱟᱲᱮ ᱠᱚᱣᱟ ᱟᱢ ᱫᱚ ᱡᱤᱵᱚᱱ ᱨᱮᱜᱮ᱾ ᱵᱟᱹᱧ ᱯᱚᱴᱟᱣ ᱫᱟᱲᱮ ᱠᱚᱣᱟ᱾ ᱵᱟᱢ ᱯᱚᱴᱟᱣ ᱫᱟᱲᱮ ᱠᱚᱣᱟ᱾ ᱡᱟᱦᱟᱸ ᱞᱮᱠᱟ ᱨᱮ ᱯᱚᱴᱟᱣᱤᱧ ᱵᱤᱱ ᱭᱟ᱾ ᱟᱫᱚ ᱪᱟ ᱜᱤᱫᱽᱨᱟᱹ ᱞᱮᱠᱟ ᱟᱫᱚ᱾ ᱭᱟ, ᱟᱹᱵᱤᱱ ᱱᱚᱝᱠᱟ ᱵᱤᱱ ᱚᱯᱚᱢᱟᱱᱤᱧ ᱠᱟᱱ ᱫᱚ ᱵᱟᱹᱧ ᱥᱟᱦᱟᱣ ᱫᱟᱲᱮᱭᱟᱜ ᱠᱟᱱᱟ ᱭᱟ᱾ ᱟᱫᱚ ᱚᱱᱟ ᱢᱮᱱᱛᱮ ᱫᱚᱛᱚᱢ ᱛᱩᱫ ᱛᱟᱢᱟ ᱥᱮ ᱟᱹᱞᱤᱧ ᱢᱮᱱᱟ ᱫᱟᱞ ᱟᱹᱞᱤᱧ ᱞᱤᱧ ᱞᱟᱹᱭᱟ ᱱᱟ ᱨᱟᱹᱜᱤ ᱱᱟ ᱫᱟᱞ ᱞᱤᱧ ᱧᱟᱢ ᱯᱟᱞᱮ᱾ ᱭᱟ, ᱫᱟᱞ ᱫᱚ ᱵᱟᱝᱟ, ᱤᱧ ᱢᱮᱱᱮᱫ ᱤᱧ ᱡᱟᱸᱜᱟ ᱠᱚ ᱡᱚᱴᱮᱫ ᱛᱟᱵᱮᱱᱟ ᱵᱚᱨᱚᱝ ᱢᱤᱫᱴᱮᱱ ᱜᱟᱱ ᱵᱚᱱ ᱯᱚᱴᱟᱣᱤᱧ ᱜᱮᱭᱟ᱾ ᱢᱤᱫᱴᱮᱡ ᱜᱟᱱ ᱯᱚᱴᱟᱣ ᱢᱟ ᱵᱚᱱ᱾ ᱪᱷᱩᱴᱟᱹᱣ ᱢᱟᱵᱚᱱ ᱪᱷᱩᱴᱟᱹᱣ ᱠᱟᱱᱟ, ᱧᱮᱞ ᱠᱚᱣᱟ ᱵᱚᱱ ᱵᱟᱲᱟᱭ ᱠᱮᱜᱼᱟ ᱢᱤᱫᱴᱮᱡ ᱜᱟᱱ᱾ ᱮᱭ, ᱮᱭ᱾ ᱦᱟᱹᱱᱤᱭᱟ? ᱦᱳᱭ, ᱦᱤᱡᱩᱜ ᱠᱟᱱᱟᱭ᱾ ᱮᱭ, ᱱᱩᱭ ᱫᱚ ᱤᱧ ᱵᱚᱱ ᱯᱚᱴᱟᱣᱤᱧᱟ᱾ ᱭᱟ, ᱟᱢ ᱴᱷᱮᱱ ᱫᱚ ᱵᱟᱭ ᱯᱚᱴᱟᱣ ᱩᱱᱤ ᱫᱚ? ᱵᱟᱭ ᱯᱚᱴᱟ? ᱥᱟᱹᱨᱤ ᱜᱮ᱾ ᱭᱟ, ᱜᱩᱨᱵᱷᱟᱹ, ᱟᱢ ᱢᱟᱱᱮ ᱱᱚᱝᱠᱟᱱ ᱵᱮᱲᱟ ᱨᱮ ᱚᱥᱟᱹᱜᱩᱱ ᱠᱟᱛᱷᱟ ᱜᱮ ᱟᱢ ᱞᱟᱹᱭ ᱫᱚ᱾ ᱟᱪᱪᱷᱟ, ᱟᱹᱵᱤᱱ ᱫᱚ ᱤᱧ ᱨᱮᱱ ᱡᱚᱴᱟᱣ ᱠᱟᱱᱟ ᱵᱤᱱ ᱥᱮ ᱤᱧ ᱨᱮᱱ ᱫᱩᱥᱢᱚᱱ ᱠᱟᱱᱟ ᱵᱤᱱ ᱭᱟ? ᱭᱟ, ᱵᱟᱝᱟ, ᱩᱱᱤ ᱧᱮᱞᱮ ᱢᱮ ᱟᱨ ᱟᱢᱟᱜ ᱯᱷᱮᱥ ᱠᱟᱹᱴᱤᱡ ᱠᱚᱭᱚᱜ ᱢᱮᱥᱮ᱾ ᱚᱠᱟ ᱞᱮᱠᱟ? ᱡᱚᱴᱟᱣ ᱢᱟ ᱡᱚᱴᱟᱣ ᱠᱟᱱ ᱜᱮᱭᱟᱞᱤᱧ, ᱵᱟᱲᱟᱭ ᱠᱮᱜᱼᱟᱢ᱾ ᱪᱮᱫᱟᱜ ᱮᱢ ᱟᱹᱲᱤᱥᱚᱜ ᱠᱟᱱ ᱛᱟᱵᱚᱱᱟ? ᱟᱞᱚᱢ ᱟᱹᱲᱤᱥᱚᱜᱼᱟ᱾ ᱚᱠᱚᱭ? ᱯᱷᱳᱱᱟᱫ ᱢᱮᱭᱟ ᱠᱚ ᱥᱮ? ᱦᱳᱭ᱾ ᱦᱟᱸᱰᱮ ᱵᱚᱱ ᱮᱢᱟᱫ ᱫᱮ ᱛᱟᱦᱮᱸᱫ ᱱᱚᱢᱵᱚᱨ᱾ ᱚ᱾ ᱦᱮᱞᱳ᱾ ᱥᱟᱲᱟ ᱱᱩᱭ᱾ ᱮᱭ ᱢᱚᱠᱨᱟ᱾ ᱦᱚᱸ᱾ ᱭᱟ, ᱩᱱᱤ ᱢᱟᱭ ᱪᱟᱞᱟᱣᱮᱱᱟ, ᱭᱟ, ᱡᱟᱦᱟᱸ ᱞᱮᱠᱟ ᱞᱟᱝ ᱯᱚᱴᱟᱣᱮᱱᱟ, ᱭᱟ᱾ ᱭᱟ, ᱯᱚᱴᱟᱣ ᱢᱟᱞᱟᱝ᱾ ᱦᱳᱭ᱾ ᱭᱟ, ᱦᱚᱸ, ᱴᱷᱤᱠ ᱜᱮᱭᱟ, ᱛᱚᱵᱮ ᱧᱮᱞ, ᱭᱟ, ᱫᱚᱛᱚ ᱦᱚᱨᱚᱜ, ᱫᱚᱛᱚ ᱦᱚᱨᱚᱜ, ᱞᱚᱜᱚᱱ, ᱞᱚᱜᱚᱱ᱾ ᱵᱟᱠᱷᱟᱱ ᱟᱢᱟᱜ ᱚᱱᱟ ᱢᱚᱴᱟ ᱧᱮᱞᱛᱮ ᱟᱨ ᱚᱱᱟ ᱵᱟᱭ ᱠᱩᱥᱤᱭᱟᱜᱼᱟ᱾ ᱵᱟᱭ ᱠᱩᱥᱤᱭᱟᱜᱼᱟ᱾ ᱟᱫᱚ, ᱞᱚᱜᱚᱱ, ᱞᱚᱜᱚᱱ ᱦᱚᱨᱚᱜ ᱢᱮ᱾ ᱩᱵ ᱠᱚ ᱥᱤᱫᱷᱟᱹ ᱧᱚᱜ᱾ ᱥᱮ ᱴᱩᱯᱨᱤᱧ ᱮᱢᱟᱢᱟ? ᱵᱟᱝᱟ, ᱴᱩᱯᱨᱤ ᱫᱚ ᱟᱞᱚᱢ ᱤᱢᱟᱹᱧᱟ᱾ ᱮ ᱵᱤᱴᱤ, ᱟᱸᱡᱚᱢ ᱢᱮᱥᱮ᱾ ᱦᱮᱸ, ᱪᱮᱫ ᱵᱮᱱ ᱢᱮᱱᱮᱫᱼᱟ? ᱪᱮᱫ ᱞᱤᱧ ᱢᱮᱱᱮᱫᱼᱟ ᱵᱟ? ᱚᱠᱟ ᱥᱮᱱᱮᱢ ᱪᱟᱞᱟᱜ ᱠᱟᱱ ᱛᱟᱦᱮᱸᱫ? ᱱᱚᱣᱟ ᱠᱟᱡᱩ ᱵᱟᱜᱟᱱ ᱧᱮᱞᱤᱧ ᱦᱮᱡ ᱟᱠᱟᱱᱟ᱾ ᱚ, ᱠᱟᱡᱩ ᱵᱟᱜᱟᱱ ᱧᱮᱧᱮᱞᱮᱢ ᱦᱮᱡ ᱟᱠᱟᱱᱟ ᱵᱟ? ᱦᱳᱭ᱾ ᱟᱪᱪᱷᱟ᱾ ᱟᱨ ᱪᱮᱫ ᱛᱟᱢ ᱧᱩᱛᱩᱢ? ᱤᱧᱟᱹᱜ ᱫᱚ ᱵᱟᱦᱟ᱾ ᱵᱟᱦᱟ ᱵᱟ? ᱦᱳᱭ᱾ ᱟᱪᱪᱷᱟ, ᱟᱹᱰᱤ ᱵᱮᱥ ᱧᱩᱛᱩᱢ᱾ ᱵᱟᱦᱟ ᱧᱮᱞᱚᱜ ᱠᱟᱱᱟᱢ ᱚᱠᱟ ᱞᱮᱠᱟ, ᱧᱩᱛᱩᱢ ᱥᱟᱞᱟᱜ ᱯᱩᱨᱟᱹ ᱢᱮᱪ ᱟᱠᱟᱱ ᱛᱟᱢᱟ᱾ ᱦᱳᱭ, ᱦᱳᱭ᱾ ᱟᱨ ᱟᱢᱟᱜ ᱧᱩᱛᱩᱢ ᱫᱚ? ᱵᱮᱭᱢᱟᱱ᱾ ᱵᱟᱝᱟ, ᱢᱟᱱᱮ ᱩᱱᱤ ᱜᱩᱨᱵᱷᱟᱹ ᱟᱹᱰᱤ ᱵᱮᱭᱢᱟᱱᱟ᱾ ᱪᱮᱫ ᱵᱚᱱ ᱨᱚᱯᱚᱲ ᱞᱮᱱ ᱛᱟᱦᱮᱸᱫ ᱟᱨ ᱪᱮᱫ ᱮ ᱠᱟᱹᱢᱤᱭᱟ ᱯᱷᱳᱱ ᱛᱮ ᱨᱚᱯᱚᱲ ᱠᱟᱱᱟ, ᱚᱱᱟᱜᱤᱧ ᱞᱟᱹᱭᱟ ᱵᱮᱭᱢᱟᱱ ᱫᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱪᱚᱛᱩᱨ᱾ ᱟᱨ ᱟᱢᱟᱜ ᱚᱞ ᱯᱟᱲᱦᱟᱣ ᱠᱚᱫᱚ? ᱜᱨᱮᱡᱩᱭᱮᱥᱚᱱ ᱟᱠᱟᱫ ᱟᱹᱧ᱾ ᱜᱨᱮᱡᱩᱭᱮᱥᱚᱱ? ᱦᱳᱭ᱾ ᱟᱪᱪᱷᱟ᱾ ᱟᱹᱰᱤ ᱜᱟᱱ ᱚᱞ ᱟᱠᱟᱫ ᱟᱹᱰᱤ ᱜᱟᱱᱮᱢ ᱚᱞ ᱟᱠᱟᱫᱼᱟ᱾ ᱟᱨ ᱟᱢ ᱫᱚ? ᱢᱩᱨᱠᱷᱚ᱾ ᱵᱟᱝᱟ, ᱢᱟᱱᱮ ᱩᱱᱤ ᱜᱩᱨᱵᱷᱟᱹ ᱟᱹᱰᱤ ᱢᱩᱨᱠᱷᱚ ᱟᱭ᱾ ᱯᱷᱳᱱ ᱨᱮ ᱪᱮᱫ ᱠᱚᱭ ᱥᱮᱵᱷ ᱠᱟᱜ ᱠᱚ, ᱤᱧ ᱫᱚ ᱚᱱᱟ ᱯᱟᱲᱦᱟᱣ ᱛᱟᱭᱚᱢ ᱠᱷᱚᱱ ᱵᱟᱢ ᱴᱷᱤᱠᱟᱹ ᱫᱟᱲᱮᱭᱟᱜ ᱛᱟᱭᱟ᱾ ᱚ ᱦᱚᱸ, ᱤᱧ ᱫᱩᱧ ᱢᱮᱱᱮᱫᱼᱟ ᱩᱱᱤ ᱢᱩᱨᱠᱷᱚᱣᱟ᱾ ᱵᱟᱝᱟ, ᱵᱟᱝᱟ᱾ ᱦᱮᱸ, ᱦᱮᱸ᱾ ᱟᱨ ᱚᱠᱟᱨᱮ ᱛᱟᱯᱮ ᱚᱲᱟᱜ ᱫᱚ? ᱟᱞᱮ ᱫᱚ ᱢᱟᱛᱠᱚᱢ ᱜᱷᱩᱴᱩ᱾ ᱢᱟᱛᱠᱚᱢ ᱜᱷᱩᱴᱩ ᱵᱟ? ᱦᱳᱭ᱾ ᱟᱪᱪᱷᱟ, ᱟᱪᱪᱷᱟ᱾ ᱟᱨ ᱟᱯᱮ ᱫᱚ? ᱪᱚᱛᱩᱨ ᱟᱲᱟᱜ᱾ ᱢᱚᱠᱨᱟ, ᱫᱤᱱ ᱥᱟᱨᱟ ᱜᱮ ᱟᱢ ᱜᱮᱢ ᱞᱟᱹᱭᱮᱜᱼᱟ᱾ ᱭᱟ, ᱤᱧ ᱞᱟᱹᱭ ᱦᱚᱪᱚᱧ ᱢᱮ, ᱤᱧᱮ ᱠᱩᱞᱤᱧ ᱠᱟᱱ ᱫᱚ᱾ ᱭᱟ, ᱟᱫᱚ ᱟᱢ ᱵᱟᱢ ᱞᱟᱹᱭᱮᱫ ᱛᱮ ᱤᱧᱤᱧ ᱞᱟᱹᱭᱮᱜᱼᱟ ᱥᱮ ᱵᱟᱝ? ᱱᱤᱛᱚᱜ ᱫᱚ ᱢᱟ ᱛᱚᱵᱮ ᱤᱧ ᱫᱚ ᱵᱟᱹᱧ ᱞᱟᱹᱭᱟ, ᱟᱫᱚ ᱟᱢ ᱜᱮ ᱞᱟᱹᱭ ᱢᱮ᱾ ᱱᱤᱛᱚᱜ ᱤᱧ ᱛᱷᱤᱨ ᱠᱚᱜᱼᱟ, ᱢᱟ ᱛᱚᱵᱮ᱾ ᱚᱱᱟᱜᱤᱧ ᱢᱮᱛᱟᱢ ᱠᱟᱱᱟ, ᱟᱢᱟᱜ ᱤᱧᱟᱹᱜ ᱠᱟᱛᱷᱟ ᱜᱮ ᱵᱟᱢ ᱟᱸᱡᱚᱢ ᱫᱚ᱾ ᱟᱢᱟᱜ ᱠᱟᱛᱷᱟᱧ ᱟᱸᱡᱚᱢᱮᱜᱼᱟ, ᱟᱢ ᱨᱚᱲᱮᱫ ᱛᱮ ᱵᱟᱠᱚ ᱨᱚᱯᱚᱲ ᱠᱟᱱᱟ᱾ ᱢᱟ, ᱢᱟ, ᱴᱷᱤᱠ ᱜᱮᱭᱟ᱾ ᱤᱧ ᱱᱤᱛᱚᱜ ᱵᱟᱹᱧ ᱨᱚᱲᱟ, ᱱᱚᱛᱮᱧ ᱠᱚᱭᱚᱜ ᱠᱟᱜ ᱢᱟ᱾ ᱟᱞᱮ ᱚᱲᱟᱜ ᱫᱚ ᱪᱮᱫ? No, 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 no. ᱭᱟ, ᱩᱠᱩᱨ ᱭᱟ? ᱱᱚᱛᱮ ᱞᱟᱴᱟ ᱥᱮᱱ ᱦᱚᱸ ᱵᱟᱭ ᱵᱚᱞᱚ ᱟᱠᱟᱱᱟ᱾ ᱟᱢ ᱥᱮᱬᱟ ᱠᱷᱟᱹᱛᱤᱨ ᱜᱮᱭᱟ᱾ ᱱᱩᱭ ᱡᱮᱧ ᱵᱷᱟᱹᱵᱤ ᱞᱮᱫ ᱛᱟᱦᱮᱱᱟ, ᱱᱩᱭ ᱯᱚᱴᱟᱣᱮᱭᱟ, ᱯᱚᱴᱟᱣᱮᱭᱟ, ᱱᱚᱣᱟ ᱦᱚᱸ ᱵᱟᱢ ᱜᱟᱱ ᱦᱚᱪᱚ ᱞᱮᱫ ᱛᱤᱧᱟ᱾ ᱤᱧ ᱫᱚ ᱪᱤᱠᱟᱹ ᱜᱚᱫ ᱠᱮᱫ ᱢᱮᱭᱟ? ᱟᱢᱮᱢ ᱪᱤᱠᱟᱹ ᱠᱮᱫᱮᱭᱟ? ᱭᱟ, ᱤᱧᱮ ᱠᱩᱞᱤᱧ ᱠᱟᱱ ᱛᱟᱦᱮᱱ, ᱤᱧ ᱵᱟᱹᱧ ᱞᱟᱹᱭ ᱞᱮᱜᱼᱟ, ᱟᱢ ᱜᱮᱢ ᱞᱟᱹᱭ ᱠᱮᱜᱼᱟ ᱡᱚᱛᱚ᱾ ᱥᱟᱞᱟ ᱡᱚᱛᱚᱢ ᱜᱚᱲᱵᱚᱲ ᱪᱟᱵᱟ ᱠᱮᱜᱼᱟ᱾ ᱫᱷᱟᱹᱨ ᱥᱟᱞᱟ, ᱤᱧ ᱫᱚ ᱪᱮᱫ ᱦᱚᱸ ᱵᱟᱹᱧ ᱜᱚᱲᱵᱚᱲ ᱟᱠᱟᱫ᱾ ᱥᱟᱞᱟ, ᱟᱢ ᱩᱱᱫᱤᱱ ᱧᱮᱞ ᱢᱮ, ᱟᱢ ᱡᱩᱫᱤᱢ ᱨᱚᱯᱚᱲᱚᱜ ᱠᱷᱟᱱ ᱫᱟᱹᱲ ᱟᱠᱚ᱾ ᱱᱩᱭ ᱦᱚᱸ ᱚᱱᱟᱜᱮ᱾ ᱟᱢ ᱨᱚᱲ ᱭᱟ, ᱟᱸᱡᱚᱢ ᱛᱮ ᱟᱸᱡᱚᱢ ᱢᱮ, ᱚᱠᱟᱨᱮ ᱵᱚᱛᱚᱨ ᱛᱮ? ᱭᱟ, ᱟᱢᱟᱜ ᱤᱧ ᱜᱮ ᱵᱟᱢ ᱨᱚᱲ ᱦᱚᱪᱚ ᱟᱹᱫᱤᱧ ᱫᱚ, ᱟᱢ ᱢᱟ ᱟᱢ ᱜᱮᱢ ᱨᱚᱲ ᱠᱮᱜᱼᱟ᱾ ᱥᱟᱞᱟ, ᱤᱧ ᱢᱟ ᱴᱷᱤᱠᱟᱜ ᱜᱤᱧ ᱞᱟᱹᱭ ᱠᱮᱜᱼᱟ, ᱟᱢ ᱢᱩᱨᱠᱷᱚ ᱜᱮᱭᱟᱢ ᱢᱮᱱᱛᱮ᱾ ᱭᱟ, ᱚᱱᱟ ᱢᱮᱱᱛᱮ ᱢᱩᱨᱠᱷᱚ ᱜᱤᱭᱟᱹᱧ ᱢᱮᱱᱛᱮ ᱚᱱᱠᱟᱢ ᱢᱤᱛᱟᱹᱧᱟ ᱥᱮ? ᱥᱟᱞᱟ, ᱦᱩᱨᱤ ᱟᱢ ᱡᱳᱨ ᱡᱳᱨ, ᱦᱮᱸ? ᱦᱮᱴ, ᱤᱧ ᱜᱮᱢ ᱟᱢ ᱠᱷᱟᱹᱛᱤᱨ ᱛᱮ ᱤᱧ ᱫᱚ ᱪᱮᱫ ᱦᱚᱸ ᱵᱟᱹᱧ ᱪᱤᱠᱟᱹ ᱠᱟᱜᱼᱟ᱾ ᱢᱤᱫ ᱠᱩᱲᱤ ᱯᱚᱴᱟᱣ ᱠᱟᱛᱮ ᱩᱰᱩᱠ ᱠᱮᱫᱮᱭᱟ ᱠᱚ᱾ ᱱᱚᱝᱠᱟ ᱜᱮᱵᱚᱱ ᱫᱚᱦᱚ ᱠᱤᱱᱟ ᱥᱮ? ᱱᱚᱝᱠᱟ ᱜᱮᱵᱚᱱ ᱫᱚᱦᱚ ᱠᱤᱱᱟ ᱥᱮ? ᱠᱩᱲᱤ ᱢᱟ ᱵᱟᱢ ᱯᱚᱴᱟᱣ ᱫᱟ, ᱩᱱᱤ ᱮᱢ ᱫᱩᱥᱤᱭᱮᱫ ᱠᱚᱣᱟ᱾